ᱥᱩᱱᱫᱚᱨ ᱢᱳᱦᱚᱱᱮ ᱫᱮᱠᱷᱟᱣ ᱢᱟ ᱡᱮ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱞᱟᱹᱜᱤᱫ ᱛᱤᱱᱟᱹᱜ ᱮ ᱠᱟᱹᱢᱤ ᱠᱟᱱᱟ᱾ ᱩᱲᱤᱥᱥᱟ ᱨᱮᱱ ᱟᱥᱮᱠᱟ ᱨᱮᱱ ᱩᱱᱤ ᱡᱮ ᱦᱮᱰᱮ ᱞᱟᱹᱭᱚᱜ ᱠᱟᱱᱟᱭ, ᱟᱭᱟᱜ ᱜᱮ ᱴᱷᱤᱠ ᱵᱟᱹᱱᱩᱜᱼᱟ᱾ ᱩᱲᱤᱥᱥᱟ ᱟᱥᱮᱠᱟ ᱫᱚ ᱥᱟᱨᱱᱟ ᱫᱷᱚᱨᱚᱢ ᱠᱚ ᱞᱟᱹᱭ ᱠᱟᱱᱟ, ᱟᱨ ᱵᱟᱝᱜᱟᱞ ᱨᱮᱱ ᱟᱥᱮᱠᱟ ᱩᱱᱤ ᱦᱮᱰ ᱫᱚ ᱱᱚᱰᱮ ᱥᱟᱹᱨᱤ ᱫᱷᱚᱨᱚᱢᱮ ᱞᱟᱹᱭ ᱠᱟᱱᱟᱭ, ᱟᱨ ᱢᱤᱫ ᱫᱤᱱᱮ ᱵᱷᱳᱜ ᱠᱮᱫᱟᱭ ᱟᱨ ᱚᱸᱰᱮ ᱦᱮᱞᱟᱣ ᱠᱟᱛᱮ ᱢᱤᱴᱤᱝ ᱦᱚᱪᱚᱣᱟᱭ ᱠᱟᱱᱟ, ᱩᱲᱤᱥᱥᱟ ᱨᱮ ᱢᱤᱴᱤᱝ ᱦᱚᱪᱚᱣᱟᱭ ᱠᱟᱱᱟ᱾ ᱟᱨ ᱪᱮᱫ ᱞᱮᱠᱟᱱᱤᱡ ᱠᱟᱱᱟᱭ? ᱟᱴᱚᱠ ᱠᱮᱭᱟᱭ ᱛᱚ, ᱵᱟᱹᱧ ᱢᱤᱴᱤᱝ ᱦᱚᱪᱚᱣᱟᱭᱟ, ᱢᱮᱱᱠᱷᱟᱱ ᱥᱮᱸᱜᱮᱞ ᱫᱚᱠᱚ ᱟᱴᱚᱠ ᱠᱮᱭᱟ, ᱵᱟᱞᱮ ᱢᱤᱴᱤᱝ ᱦᱚᱪᱚᱣᱟᱭᱟ ᱥᱟᱞᱠᱷᱟᱱ ᱢᱩᱨᱢᱩ ᱠᱷᱟᱱ᱾ ᱟᱨ ᱡᱟᱦᱟᱸᱭ ᱮᱠᱫᱚᱢ ᱢᱮᱫ ᱥᱟᱢᱟᱝ ᱨᱮᱠᱚ ᱵᱟᱹᱲᱤᱡ ᱮᱫᱟ, ᱩᱱᱠᱩ ᱫᱚ ᱴᱷᱤᱠ ᱜᱮᱭᱟ᱾ ᱟᱨ ᱱᱩᱭ SNB news ᱨᱮ ᱡᱟᱦᱟᱸᱭ ᱠᱚ ᱜᱚᱢᱠᱮᱭ ᱟᱹᱜᱩᱭᱮᱫ ᱠᱚᱣᱟᱭ, ᱱᱩᱭ ᱦᱚᱸ ᱛᱤᱱᱟᱹᱜ ᱜᱟᱱᱮ ᱠᱟᱹᱢᱤ ᱠᱟᱱᱟ, ᱛᱤᱱᱟᱹᱜ ᱠᱚ ᱠᱟᱹᱢᱤ ᱠᱟᱱᱟ, ᱚᱱᱠᱟᱭ ᱫᱮᱠᱷᱟᱣ ᱠᱚᱢᱟ᱾ ᱛᱚ SNB news ᱫᱚ ᱥᱮᱸᱜᱮᱞᱟᱜ ᱵᱤᱨᱩᱫᱽ ᱨᱮ ᱞᱟᱜᱟᱣ ᱠᱟᱭ ᱜᱮ ᱢᱮᱱᱟᱭᱟ᱾ ᱟᱨᱦᱚᱸ ᱠᱚᱭᱮᱠᱴᱤ ᱤᱭᱩᱴᱤᱭᱩᱵᱟᱨ, ᱱᱩᱠᱩ ᱫᱚ ᱜᱨᱟᱥ ᱨᱩᱴ ᱨᱮ ᱠᱷᱚᱵᱚᱨ ᱦᱟᱛᱟᱣ ᱵᱟᱠᱚ ᱪᱟᱞᱟᱜᱼᱟ, ᱚᱸᱰᱮ ᱫᱩᱲᱩᱵ ᱠᱟᱛᱮ ᱠᱚᱱᱴᱨᱳᱵᱷᱟᱨᱥᱤ ᱵᱮᱱᱟᱣ ᱜᱮᱠᱚ ᱵᱟᱰᱟᱭᱟ᱾ ᱥᱚᱢᱟᱡᱽ ᱨᱮᱱᱟᱜ ᱵᱮᱥ ᱵᱟᱹᱲᱤᱡ ᱪᱮᱫ ᱮ ᱵᱤᱪᱟᱹᱨᱟ? ᱱᱩᱠᱩ ᱡᱮᱛᱮ ᱰᱟᱝ ᱢᱩᱨᱠᱷᱩ ᱠᱟᱱᱟ ᱠᱚ, ᱠᱳᱭ ᱥᱚᱝᱵᱤᱫᱷᱟᱱ ᱥᱟᱶ ᱞᱮᱱᱟ ᱫᱮᱱᱟ ᱵᱟᱹᱱᱩᱜ ᱛᱟᱠᱚᱣᱟ᱾ ᱱᱤᱛᱚᱜ ᱠᱚ ᱡᱟᱦᱟᱸᱭ ᱡᱟᱦᱟᱸ ᱛᱮ ᱚᱞ ᱞᱮᱫᱟ, ᱚᱞ ᱦᱟᱛᱟᱲ ᱦᱚᱪᱚᱭ᱾ ᱦᱟᱛᱟᱲ ᱢᱟᱱᱮ ᱯᱮ ᱵᱩᱡᱷᱟᱹᱣᱟ? ᱜᱚᱢᱠᱮ ᱠᱚ, ᱦᱟᱛᱟᱲ ᱢᱟᱱᱮ ᱯᱮ ᱵᱩᱡᱷᱟᱹᱣᱟ? ᱚᱞ ᱦᱟᱛᱟᱲ ᱢᱮ᱾